ᱯᱳᱭᱞᱳ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱛᱚ ᱟᱹᱰᱤ ᱠᱩᱥᱤ ᱨᱟᱹᱥᱠᱟᱹ ᱨᱮᱱᱟᱜ ᱵᱷᱤᱰᱤᱭᱳ ᱠᱟᱱᱟ ᱱᱚᱣᱟ ᱫᱚ ᱦᱟᱸᱜ᱾ ᱦᱳᱭ, ᱫᱚᱢᱮ ᱠᱩᱥᱤ᱾ ᱫᱚᱢᱮ ᱠᱩᱥᱤ ᱢᱮᱱ ᱫᱚ ᱦᱟᱸᱜ 4 ᱞᱟᱠᱷ ᱥᱟᱵᱥᱠᱨᱟᱭᱵᱟᱨ ᱠᱚ ᱥᱮᱴᱮᱨᱮᱜᱼᱟ, ᱟᱹᱣᱨᱤ ᱠᱚ ᱥᱮᱴᱮᱨᱟ᱾ ᱛᱚ ᱚᱱᱟ ᱠᱟᱣᱩᱱᱴᱰᱟᱣᱩᱱ ᱜᱮ ᱠᱟᱹᱴᱤᱡ ᱵᱚᱱ ᱧᱮᱞ ᱧᱚᱜᱟ ᱛᱤᱱ ᱨᱮᱠᱚ ᱥᱮᱴᱮᱨᱮᱜᱼᱟ, ᱟᱨ ᱥᱮᱴᱮᱨ ᱛᱟᱭᱚᱢ ᱵᱚᱱ ᱠᱚᱱᱯᱷᱟᱨᱢᱚᱜᱼᱟ ᱵᱟᱝᱟ ᱥᱮᱴᱮᱨ ᱮᱱᱟ ᱢᱮᱱᱛᱮ᱾ ᱦᱳᱭ, ᱦᱳᱭ᱾ ᱟᱫᱚ ᱱᱤᱛᱚᱜ ᱦᱟᱸᱜ ᱱᱚᱝᱠᱟ ᱦᱚᱸ ᱵᱩᱡᱷᱟᱹᱜ ᱠᱟᱱᱟ ᱯᱟᱞᱮ ᱞᱟᱛᱟᱨ ᱥᱮᱫ ᱪᱟᱞᱟᱜᱼᱟ ᱥᱮ ᱪᱮᱛᱟᱱ ᱥᱮᱫ ᱨᱟᱠᱟᱵᱼᱟ᱾ ᱟᱫᱚ ᱡᱚᱛᱚ ᱦᱚᱲ ᱜᱮᱵᱚᱱ ᱵᱟᱰᱟᱭᱟ ᱪᱮᱛᱟᱱ ᱥᱮᱫ ᱜᱮ ᱨᱟᱠᱟᱵᱼᱟ᱾ ᱟᱫᱚ ᱞᱟᱛᱟᱨ ᱥᱮᱫ ᱫᱚ ᱵᱟᱝ ᱪᱟᱞᱟᱜᱼᱟ, ᱮᱱᱛᱮ ᱨᱮᱦᱚᱸ ᱢᱤᱢᱤᱫᱴᱟᱝ ᱠᱮᱥ ᱨᱮ ᱚᱱᱠᱟᱜ ᱜᱮᱭᱟ᱾ ᱟᱫᱚ ᱚᱱᱟᱜᱮ 4 ᱞᱟᱠᱷ ᱡᱩᱫᱤ ᱠᱚ ᱥᱮᱴᱮᱨᱟ ᱦᱟᱸᱜ, ᱢᱤᱫᱴᱟᱝ ᱟᱹᱰᱤ ᱪᱚᱨᱚᱠ ᱠᱟᱛᱷᱟᱧ ᱚᱞ ᱠᱟᱜᱼᱟ, ᱚᱱᱟ ᱠᱟᱹᱴᱤᱡ ᱤᱧ ᱯᱟᱲᱦᱟᱣ ᱠᱟᱛᱮ ᱤᱧ ᱟᱸᱡᱚᱢ ᱟᱯᱮ ᱛᱟᱵᱚᱱᱟ᱾ ᱟᱨ ᱛᱤᱱ ᱨᱮᱠᱚ ᱥᱮᱴᱮᱨᱮᱜᱼᱟ ᱚᱱᱟᱜᱮ ᱦᱟᱸᱜ ᱱᱟᱥᱮᱱᱟᱜ ᱵᱚᱱ ᱛᱟᱺᱜᱤ ᱧᱚᱜᱟ, ᱡᱟᱹᱥᱛᱤ ᱵᱟᱝᱟ, ᱢᱚᱬᱮ ᱛᱩᱨᱩᱭ ᱜᱚᱴᱟᱝ ᱞᱟᱭᱤᱱ ᱤᱧ ᱚᱞ ᱠᱟᱜᱼᱟ᱾ ᱛᱚ ᱴᱷᱤᱠ ᱜᱮᱭᱟ, ᱠᱟᱣᱩᱱᱴᱰᱟᱣᱩᱱ ᱵᱚᱱ ᱧᱮᱞ ᱧᱚᱜ ᱞᱮᱜᱮ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛ ᱫᱚ ᱦᱟᱸᱜ 90 ᱨᱮ ᱢᱮᱱᱟᱜ ᱠᱟᱜᱼᱟ᱾ ᱛᱚ 90 ᱠᱷᱚᱡ ᱞᱚᱜᱚᱱ ᱞᱚᱜᱚᱱ ᱠᱚ ᱥᱟᱵᱥᱠᱨᱟᱭᱤᱵ ᱧᱚᱜ ᱢᱟ ᱥᱮ᱾ ᱦᱳᱭ, ᱦᱳᱭ, ᱞᱚᱜᱚᱱ ᱞᱚᱜᱚᱱ᱾ ᱦᱳᱭ, ᱞᱚᱜᱚᱱ ᱞᱚᱜᱚᱱ ᱚᱠᱚᱭ ᱠᱚ ᱡᱩᱫᱤ ᱵᱟᱯᱮ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱯᱮ᱾ ᱱᱚᱰᱮ ᱜᱮᱯᱮ ᱴᱷᱤᱠᱟᱹᱜᱼᱟ ᱚᱠᱚᱭ ᱠᱚᱯᱮ ᱥᱟᱵᱥᱠᱨᱟᱭᱤᱵ ᱮᱜᱼᱟ ᱥᱮ ᱵᱟᱝ᱾ 91 ᱦᱩᱭᱮᱱᱟ᱾ ᱵᱤᱴᱤ ᱦᱟᱸᱜ ᱥᱟᱶᱛᱮ ᱢᱮᱱᱟᱜ ᱠᱟᱫᱮᱭᱟ᱾ ᱨᱟᱹᱥᱠᱟᱹ ᱠᱷᱚᱵᱚᱨ ᱵᱟᱰᱟᱭ ᱟᱸᱡᱚᱢ ᱞᱟᱹᱜᱤᱫ ᱵᱟ ᱥᱮ? ᱢᱟᱨ ᱟᱨ ᱚᱠᱚᱭ ᱠᱚ ᱢᱮᱱᱟᱜ ᱯᱮ ᱛᱟᱵᱚᱱᱟ? ᱟᱫᱚ ᱱᱚᱣᱟ ᱠᱟᱛᱷᱟ ᱢᱟ ᱵᱟᱯᱮ ᱟᱸᱡᱚᱢ ᱫᱟᱲᱮᱭᱟᱜ ᱠᱟᱱ ᱛᱟᱵᱚᱱᱟ, ᱪᱮᱫᱟᱜ ᱥᱮ ᱞᱟᱭᱤᱵᱷ ᱨᱮᱢᱟ ᱵᱟᱹᱱᱩᱜ ᱞᱤᱧᱟ᱾ ᱮᱱᱛᱮ ᱨᱮᱦᱚᱸ ᱟᱫᱚ ᱛᱟᱭᱚᱢ ᱛᱮ ᱡᱚᱠᱷᱚᱱ ᱦᱟᱸᱜ ᱵᱷᱤᱰᱤᱭᱳ ᱞᱤᱧ ᱟᱲᱟᱜᱮᱜᱼᱟ, ᱴᱷᱤᱠᱟᱹ ᱫᱟᱲᱮᱭᱟᱜ ᱠᱟᱱ ᱛᱟᱵᱚᱱᱟᱯᱮ, ᱟᱹᱞᱤᱧ ᱫᱚ ᱱᱚᱣᱟ ᱫᱚᱞᱤᱧ ᱧᱮᱞᱮᱫ ᱛᱟᱦᱮᱸᱜᱼᱟ ᱞᱟᱭᱤᱵᱷ ᱨᱮ᱾ ᱟᱨ ᱚᱠᱚᱭ ᱠᱚ ᱦᱟᱸᱜ ᱤᱱᱟᱹ ᱚᱠᱛᱚ ᱨᱮᱯᱮ ᱥᱟᱵᱥᱠᱨᱟᱭᱤᱵ ᱠᱟᱜᱼᱟ, ᱩᱱᱠᱩᱣᱟᱜ ᱜᱮ ᱦᱟᱸᱜ ᱱᱚᱰᱮ ᱥᱮᱴᱮᱨᱚᱜ ᱠᱟᱱᱟ᱾ 92 ᱥᱮᱴᱮᱨ ᱮᱱᱟ, ᱱᱚᱜᱼᱚᱭ ᱯᱮ ᱧᱮᱞ ᱠᱮᱜᱼᱟ᱾ ᱢᱟ ᱞᱚᱜᱚᱱ ᱫᱷᱟᱨᱟ ᱡᱚᱲᱟᱜ ᱛᱟᱵᱚᱱ ᱯᱮ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱡᱮ ᱦᱳ, ᱡᱮ ᱦᱳ, ᱟᱯᱮ ᱠᱚᱣᱟᱜ ᱥᱟᱯᱳᱨᱴ ᱛᱮ ᱦᱟᱸᱜ ᱥᱟᱯᱳᱨᱴ ᱛᱮ ᱦᱟᱸᱜ ᱱᱩᱱᱟᱹᱜ ᱢᱟᱲᱟᱝ ᱥᱮᱫ ᱥᱮᱴᱮᱨ ᱦᱮᱡ ᱦᱩᱭ ᱟᱠᱟᱱᱟ᱾ ᱦᱳᱭ᱾ 93 ᱥᱮᱴᱮᱨᱮᱱ ᱜᱮᱭᱟ ᱵᱟᱯ, ᱟᱨ 7, ᱟᱨ 7ᱴᱤ᱾ ᱟᱨ 7, ᱟᱨ 7᱾ ᱟᱨ 7ᱴᱤ ᱯᱮ ᱡᱚᱲᱟᱜ ᱛᱟᱵᱚᱱ ᱯᱮ᱾ ᱵᱟᱯᱟ, 94, ᱱᱩᱭ ᱫᱚ ᱥᱩᱨ ᱧᱚᱜ ᱨᱮᱜᱮ ᱛᱟᱦᱮᱸ ᱠᱟᱱᱟᱭ᱾ ᱦᱳᱭ, ᱞᱚᱜᱚᱱ ᱧᱚᱜ ᱛᱮ᱾ ᱞᱚᱜᱚᱱ ᱧᱚᱜ ᱮ ᱥᱟᱵᱥᱠᱨᱟᱭᱤᱵ ᱠᱮᱜᱼᱟᱭ, ᱪᱚᱝ ᱚᱠᱟ ᱴᱷᱮᱡ ᱛᱟᱨᱮ ᱛᱟᱦᱮᱸ ᱠᱟᱱᱟᱭ ᱥᱩᱨ ᱧᱚᱜ ᱨᱮ᱾ ᱨᱟᱹᱥᱠᱟᱹᱜ ᱠᱟᱱᱟ ᱛᱚ, ᱱᱟᱣᱟ ᱫᱚ ᱨᱟᱹᱥᱠᱟᱹ ᱢᱮᱱᱟᱜ᱾ ᱦᱮᱸ, 94᱾ 95, ᱵᱟᱯᱟ, ᱟᱨ 5, ᱟᱨ 5᱾ ᱟᱨ 5 ᱡᱚᱱ ᱡᱚᱲᱟᱜ ᱛᱟᱵᱚᱱ ᱯᱮ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ 5, ᱪᱚᱞᱚ᱾ ᱥᱮᱴᱮᱨ ᱡᱚᱲᱟᱣ ᱤᱫᱤᱜ ᱠᱟᱱᱟ ᱠᱚ, ᱡᱮᱦᱳ ᱢᱮᱱᱟᱜ ᱠᱟᱜ ᱠᱚᱜᱮᱭᱟ ᱥᱩᱨ ᱥᱩᱯᱩᱨ ᱨᱮᱜᱮ ᱚᱠᱚᱭ ᱠᱚ ᱛᱟᱨᱟ᱾ ᱞᱟᱹᱭᱮᱫᱼᱟ ᱠᱚ, "ᱱᱚᱜᱼᱚᱭ ᱥᱮᱴᱮᱨᱱᱟ, ᱵᱟᱵᱚᱱ ᱥᱟᱵᱥᱠᱨᱟᱭᱤᱵ ᱠᱟᱜᱼᱟ, ᱠᱟᱹᱴᱤᱡ ᱵᱚᱱ ᱥᱟᱵᱥᱠᱨᱟᱭᱤᱵ ᱠᱟᱜ ᱜᱮ᱾" 96᱾ 96᱾ ᱵᱟᱵᱟ, 96 ᱫᱷᱟᱹᱵᱤᱡ ᱥᱮᱴᱮᱨᱮᱱ ᱜᱮᱭᱟ᱾ ᱟᱨ ᱯᱩᱱ ᱦᱚᱲ, ᱯᱩᱱ ᱦᱚᱲ, ᱚᱠᱚᱭ ᱠᱚ ᱯᱩᱱ ᱦᱚᱲ? ᱱᱚᱣᱟ ᱯᱟᱠᱟ ᱯᱟᱠᱤ ᱨᱮᱱ ᱟᱞᱮ ᱟᱹᱛᱩ ᱠᱚᱨᱮᱱ ᱜᱮ ᱯᱟᱞᱮ ᱦᱮᱱᱟᱜ ᱠᱚᱣᱟ, ᱯᱟᱞᱮ ᱵᱟᱹᱠᱤ ᱢᱮᱱᱟᱜ ᱠᱚᱣᱟ᱾ ᱢᱮᱛᱟᱭ ᱵᱮᱱ᱾ 97, 97 ᱠᱚ ᱥᱮᱴᱮᱨᱮᱱᱟ᱾ ᱟᱨ ᱯᱮ ᱦᱚᱲ, ᱟᱨ ᱯᱮ ᱦᱚᱲ, ᱦᱟᱯᱮ, ᱦᱟᱯᱮ, ᱟᱞᱚᱢ ᱛᱟᱭᱚᱢᱟ, ᱟᱞᱚᱢ ᱛᱟᱭᱚᱢᱟ᱾ 97᱾ ᱚᱠᱚᱭ ᱠᱚ ᱯᱷᱳᱱ ᱠᱟᱛᱮ ᱥᱮ ᱤᱧ ᱚᱠᱚᱭ ᱠᱚᱧ ᱢᱮᱛᱟ ᱠᱚᱣᱟ, ᱢᱟᱥᱮ ᱚᱠᱚᱭ ᱟᱯᱮ ᱠᱚ ᱵᱟᱯᱮ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱠᱟᱜ ᱯᱮ ᱥᱮ᱾ ᱞᱚᱜᱚᱱ ᱧᱚᱜ ᱢᱟᱥᱮ 4 ᱞᱟᱠᱷ ᱛᱮ ᱥᱮᱴᱮᱨ ᱦᱚᱪᱚ ᱠᱟᱜ ᱯᱮ, ᱛᱟᱭᱚᱢ ᱛᱮ ᱟᱫᱚ ᱦᱟᱸᱜ ᱯᱟᱨᱚᱢᱮᱱ ᱯᱚᱨᱮ ᱟᱫᱚ ᱦᱟᱸᱜ ᱠᱟᱹᱴᱤ ᱨᱩᱣᱟᱹᱲ ᱠᱟᱜ ᱯᱮ᱾ ᱟᱪᱪᱷᱟ, 98, ᱵᱟᱯᱟ᱾ ᱟᱨ ᱵᱟᱨ ᱦᱚᱲ᱾ ᱟᱨ ᱵᱟᱨ ᱦᱚᱲ᱾ ᱟᱨ ᱵᱟᱨ ᱦᱚᱲ᱾ ᱡᱮᱦᱳ, ᱥᱮᱴᱮᱨ ᱤᱫᱤᱱᱟ, ᱟᱥᱟ ᱱᱤᱛ ᱫᱚ ᱵᱟᱲᱟᱭᱮᱱᱟ ᱵᱟᱝᱟ 4 ᱞᱟᱠᱷ ᱥᱮᱴᱮᱨᱚᱜ ᱜᱮᱭᱟ᱾ ᱟᱨ ᱟᱹᱰᱤ ᱡᱳᱨ ᱯᱮ ᱠᱩᱥᱤᱭᱟᱞᱤᱧᱟ ᱢᱮᱱᱛᱮ ᱚᱱᱟ ᱦᱚᱸᱞᱤᱧ ᱵᱩᱡᱷᱟᱹᱣ ᱫᱟᱲᱮᱭᱟᱜ ᱵᱟᱲᱟᱭ ᱤᱫᱤᱭᱮᱱᱟ᱾ 99, ᱮ, ᱟᱨ ᱢᱤᱫ ᱦᱚᱲ, ᱟᱨ ᱢᱤᱫ ᱦᱚᱲ, ᱟᱨ ᱢᱤᱫ ᱦᱚᱲ, ᱟᱨ ᱢᱤᱫ ᱦᱚᱲ, ᱟᱨ ᱢᱤᱫ ᱦᱚᱲ᱾ ᱪᱚᱞᱚ, ᱱᱚᱜᱼᱚ ᱱᱟ ᱢᱩᱪᱟᱹᱫᱤᱡ ᱜᱮ ᱴᱮᱱᱥᱚᱱ ᱮ ᱮᱢᱟᱢᱟ᱾ ᱢᱟᱱᱮ ᱞᱚᱜᱚᱱ ᱦᱚᱸ ᱵᱟᱭ ᱥᱟᱵᱥᱠᱨᱟᱭᱤᱵᱟ, ᱠᱚᱭᱚᱜ ᱛᱷᱤᱨ ᱠᱟᱜ ᱟᱢ, ᱛᱤᱱᱨᱮ ᱥᱟᱵᱥᱠᱨᱟᱭᱵᱟᱨ ᱠᱷᱟᱹᱞᱤ ᱫᱷᱩᱠᱩᱨ ᱯᱩᱠᱩᱨᱚᱜ ᱛᱟᱢᱟ ᱛᱤᱱᱨᱮ᱾ ᱢᱟᱱᱮ ᱚᱱᱟ 3 ᱚᱞ ᱟᱠᱟᱱᱟ, ᱚᱱᱟ ᱛᱤᱱᱨᱮ 4 ᱚᱞᱚᱜᱼᱟ᱾ 2, 3, 4, 5, 6, 7, 8, 9, 10᱾ ᱵᱟᱝ᱾ ᱵᱟᱭ ᱥᱟᱵᱥᱠᱨᱟᱭᱤᱵ ᱞᱟᱹᱜᱤᱫ᱾ ᱟᱢ ᱢᱤᱫ ᱫᱷᱟᱣ ᱢᱟᱥᱮ ᱫᱩᱥᱨᱟᱹ ᱨᱮ᱾ ᱡᱳᱨ ᱡᱳᱨ ᱞᱟᱹᱭ ᱢᱮ᱾ 1, 2, 3᱾ ᱦᱮᱸ, 4 ᱞᱟᱠᱷ, 3 ᱨᱮ᱾ ᱵᱤᱴᱤ 3 ᱜᱮ ᱞᱟᱹᱭ ᱞᱮᱜᱼᱟ, 3 ᱛᱮᱜᱮ 4 ᱞᱟᱠᱷ ᱥᱮᱴᱮᱨ ᱮᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱟᱹᱰᱤ ᱠᱩᱥᱤ ᱨᱟᱹᱥᱠᱟᱹ ᱵᱩᱡᱷᱟᱹᱣ ᱮᱱᱟ᱾ ᱡᱟᱦᱳ, 4 ᱞᱟᱠᱷ ᱥᱟᱵᱥᱠᱨᱟᱭᱵᱟᱨ ᱯᱷᱟᱭᱱᱟᱞᱤ ᱠᱚᱢᱯᱞᱤᱴ ᱮᱱᱟ᱾ ᱟᱫᱚ ᱱᱚᱣᱟ ᱨᱟᱹᱥᱠᱟᱹ ᱫᱚ ᱱᱤᱱᱟᱹᱜ ᱜᱮᱞᱮ ᱥᱮᱭᱟᱨᱟ, ᱟᱫᱚ ᱚᱞ ᱢᱟᱫᱽᱫᱷᱚᱢ ᱛᱮᱵᱚᱱ ᱥᱮᱭᱟᱨᱟ᱾ ᱟᱪᱪᱷᱟ, ᱱᱚᱣᱟ ᱫᱚᱧ ᱵᱚᱱᱫ ᱠᱟᱜ ᱠᱟᱱᱟ, ᱦᱮᱸ, ᱱᱤᱛᱚᱜ ᱫᱚ᱾ ᱛᱚ ᱚᱞ ᱢᱟᱫᱽᱫᱷᱚᱢ ᱛᱮ ᱱᱚᱰᱮ ᱠᱟᱹᱴᱤᱡ ᱚᱞ ᱵᱟᱲᱟ ᱦᱩᱭ ᱞᱮᱱᱟ᱾ ᱴᱟᱭᱴᱮᱞ ᱫᱚ ᱦᱟᱸᱜ ᱱᱚᱣᱟ ᱨᱮ ᱡᱟᱦᱟᱸᱧ ᱚᱞ ᱞᱮᱜᱼᱟ, ᱚᱱᱟ ᱴᱟᱭᱴᱮᱞ ᱫᱚ ᱦᱟᱸᱜ ᱦᱩᱭᱩᱜ ᱠᱟᱱᱟ ᱟᱯᱮ ᱜᱮ ᱥᱩᱥᱟᱹᱨᱤᱭᱟᱹ, ᱟᱯᱮ ᱜᱮ ᱫᱩᱞᱟᱹᱲᱤᱭᱟᱹ᱾ ᱱᱚᱣᱟ ᱨᱮᱱᱟᱜ ᱴᱟᱭᱴᱮᱞ ᱫᱚ ᱦᱟᱸᱜ 4 ᱞᱟᱠᱷ ᱥᱟᱵᱥᱠᱨᱟᱭᱵᱟᱨ ᱥᱟᱠᱥᱮᱥᱯᱷᱩᱞᱤ ᱠᱚᱢᱯᱞᱤᱴ ᱟᱠᱟᱱᱟ᱾ ᱚᱱᱟ ᱵᱟᱠᱷᱨᱟ ᱥᱟᱨᱦᱟᱣ ᱤᱧ ᱪᱟᱞ ᱟᱯᱮ ᱠᱟᱱᱟ᱾ ᱟᱭᱢᱟ ᱟᱭᱢᱟ ᱥᱟᱨᱦᱟᱣ ᱥᱟᱱᱟᱢ ᱠᱚᱜᱮ, ᱡᱟᱦᱟᱸ ᱛᱤᱱᱟᱹᱜ ᱯᱮ ᱥᱟᱵᱥᱠᱨᱟᱭᱤᱵ ᱠᱟᱜᱼᱟ ᱱᱚᱣᱟ BS entertainment, Bahadur Soren entertainment comedy channel. ᱛᱚ ᱡᱷᱚᱛᱚ ᱠᱚᱜᱮ ᱟᱹᱰᱤ ᱟᱹᱰᱤ ᱥᱟᱨᱦᱟᱣ, ᱜᱩᱱᱢᱟᱱ ᱥᱟᱨᱦᱟᱣ᱾ ᱛᱚ ᱱᱚᱣᱟ ᱟᱯᱮᱭᱟᱜ ᱥᱟᱯᱳᱨᱴ ᱛᱤᱥ ᱨᱮᱦᱚᱸ ᱵᱟᱝ ᱦᱤᱲᱤᱧᱚᱜᱼᱟ᱾ ᱛᱚ ᱪᱮᱫ ᱠᱚ ᱠᱟᱛᱷᱟ ᱚᱞ ᱟᱠᱟᱱᱟ ᱟᱸᱡᱚᱢ ᱛᱟᱵᱚᱱ ᱯᱮ, ᱢᱚᱱᱮ ᱮᱢ ᱠᱟᱛᱮᱫ ᱠᱟᱹᱴᱤᱡ, ᱡᱟᱦᱳ ᱚᱠᱛᱚ ᱚᱰᱚᱠ ᱠᱟᱛᱮᱫ ᱠᱟᱹᱴᱤᱡ ᱤᱧ ᱚᱞ ᱧᱚᱜ ᱠᱟᱜᱼᱟ᱾ ᱟᱯᱮ ᱜᱮ ᱥᱩᱥᱟᱹᱨᱤᱭᱟᱹ, ᱟᱯᱮ ᱜᱮ ᱫᱩᱞᱟᱹᱲᱤᱭᱟᱹ, ᱟᱯᱮ ᱜᱮ ᱤᱧ ᱨᱤᱱ ᱵᱩᱜᱤ ᱵᱟᱹᱲᱤᱡ ᱦᱚᱨ ᱰᱟᱦᱟᱨ ᱩᱫᱩᱜ ᱚᱱᱚᱞᱤᱭᱟᱹ᱾ ᱟᱯᱮ ᱜᱮ ᱥᱩᱥᱟᱹᱨᱤᱭᱟᱹ, ᱟᱯᱮ ᱜᱮ ᱫᱩᱞᱟᱹᱲᱤᱭᱟᱹ, ᱟᱯᱮ ᱜᱮ ᱤᱧ ᱨᱮᱱ ᱵᱩᱜᱤ ᱵᱟᱹᱲᱤᱡ ᱦᱚᱨ ᱰᱟᱦᱟᱨ ᱩᱫᱩᱜ ᱚᱱᱚᱞᱤᱭᱟᱹ, ᱟᱯᱮ ᱜᱮ ᱵᱚᱭᱦᱟ, ᱟᱯᱮ ᱜᱮ ᱵᱚᱭᱦᱟ ᱢᱤᱥᱤ, ᱟᱯᱮ ᱜᱮ ᱤᱭᱩᱴᱩᱵᱽ ᱟᱭᱳ ᱵᱟᱵᱟ, ᱟᱯᱮ ᱜᱮ ᱨᱩᱣᱟᱹᱜ ᱦᱟᱹᱥᱩᱜ ᱡᱷᱟᱹᱨᱱᱤ ᱢᱟᱱᱛᱟᱨ ᱚᱡᱷᱟ ᱵᱟᱵᱟ᱾ ᱟᱪᱪᱷᱟ, ᱤᱭᱩᱴᱩᱵᱽ ᱛᱤᱧ ᱦᱮᱡ ᱞᱮᱱᱟ 2018 ᱥᱟᱞᱮ ᱨᱮ, ᱞᱟᱸᱫᱟ ᱦᱟᱹᱴᱤᱧ ᱠᱷᱟᱹᱛᱤᱨ ᱛᱟᱲᱟᱢᱤᱧ ᱮᱛᱚᱦᱚᱵ ᱞᱮᱫᱼᱟ ᱠᱚᱢᱮᱰᱤ ᱨᱮ᱾ ᱤᱭᱩᱴᱩᱵᱽ ᱛᱤᱧ ᱦᱮᱡ ᱞᱮᱱᱟ 2018 ᱥᱟᱞᱮ ᱨᱮ, ᱞᱟᱸᱫᱟ ᱦᱟᱹᱴᱤᱧ ᱠᱷᱟᱹᱛᱤᱨ ᱛᱟᱲᱟᱢᱤᱧ ᱮᱛᱚᱦᱚᱵ ᱞᱮᱫᱼᱟ ᱠᱚᱢᱮᱰᱤ ᱨᱮ᱾ ᱵᱟᱹᱭ ᱵᱟᱹᱭ ᱛᱮ ᱚᱠᱛᱚ ᱯᱚᱞᱚᱢᱮᱱᱟ, ᱥᱮᱴᱮᱨᱮᱱᱟ 2025 ᱥᱟᱞᱮ, ᱛᱮᱦᱮᱧ ᱫᱩᱞᱟᱹᱲ ᱥᱟᱞᱟᱜ ᱡᱟᱭᱜᱟ ᱯᱮ ᱮᱢᱟᱫᱤᱧᱟ ᱦᱨᱤᱫᱚᱭ ᱛᱟᱞᱟᱨᱮ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ 0 ᱠᱷᱚᱱ 10,000, 10,000 ᱠᱷᱚᱱ 50,000, 50,000 ᱠᱷᱚᱱ 1 ᱞᱟᱠᱷ ᱥᱚᱦᱚᱡ ᱫᱚ ᱵᱟᱝ ᱛᱟᱦᱮᱸ ᱠᱟᱱᱟ᱾ 0 ᱠᱷᱚᱱ 10,000, 10,000 ᱠᱷᱚᱱ 50,000, 50,000 ᱠᱷᱚᱱ 1 ᱞᱟᱠᱷ ᱥᱚᱦᱚᱡ ᱫᱚ ᱵᱟᱝ ᱛᱟᱦᱮᱸ ᱠᱟᱱᱟ᱾ ᱛᱮᱦᱮᱧ 1 ᱞᱟᱠᱷ ᱠᱷᱚᱱ 2 ᱞᱟᱠᱷ, 2 ᱞᱟᱠᱷ ᱠᱷᱚᱱ 3 ᱞᱟᱠᱷ, 3 ᱞᱟᱠᱷ ᱠᱷᱚᱱ 4 ᱞᱟᱠᱷ ᱠᱩᱠᱢᱩ ᱞᱮᱠᱟ ᱵᱩᱡᱷᱟᱹᱜ ᱠᱟᱱᱟ᱾ ᱟᱯᱮᱭᱟᱜ ᱫᱩᱞᱟᱹᱲ ᱠᱷᱟᱹᱛᱤᱨ ᱤᱧ ᱟᱨ ᱤᱧᱟᱹᱜ ᱠᱟᱹᱢᱤ ᱠᱷᱟᱹᱛᱤᱨ ᱟᱵᱚᱣᱟᱜ ᱥᱟᱹᱜᱟᱹᱭ ᱡᱚᱲᱟᱣ ᱢᱮᱱᱟᱜᱼᱟ᱾ ᱟᱯᱮᱭᱟᱜ ᱫᱩᱞᱟᱹᱲ ᱠᱷᱟᱹᱛᱤᱨ ᱤᱧ ᱟᱨ ᱤᱧᱟᱹᱜ ᱠᱟᱹᱢᱤ ᱠᱷᱟᱹᱛᱤᱨ ᱟᱵᱚᱣᱟᱜ ᱥᱟᱹᱜᱟᱹᱭ ᱡᱚᱲᱟᱣ ᱢᱮᱱᱟᱜᱼᱟ᱾ ᱪᱚᱴ ᱪᱟᱸᱫᱚ ᱴᱷᱮᱱᱤᱧ ᱱᱮᱦᱚᱨᱚᱜᱼᱟ, ᱡᱩᱜᱮ ᱡᱩᱜᱮ ᱟᱵᱚᱣᱟᱜ ᱥᱟᱹᱜᱟᱹᱭ ᱱᱚᱝᱠᱟ ᱡᱤᱭᱟᱹᱲ ᱛᱟᱦᱮᱸ ᱠᱚᱜ ᱢᱟ᱾ ᱦᱳᱭ᱾ ᱟᱹᱰᱤ ᱟᱹᱰᱤ ᱥᱟᱨᱦᱟᱣ ᱥᱟᱱᱟᱢ ᱠᱚᱜᱮ᱾ ᱥᱟᱨᱦᱟᱣ᱾ ᱟᱨᱦᱚᱸ ᱢᱤᱫ ᱫᱷᱟᱣ ᱤᱧ ᱢᱮᱛᱟ ᱯᱮ ᱠᱟᱱ ᱛᱟᱵᱚᱱᱟ, ᱡᱤᱭᱚᱱ ᱰᱟᱦᱟᱨ ᱨᱮ ᱛᱟᱲᱟᱢ ᱚᱠᱛᱚ ᱡᱟᱦᱟᱸ ᱛᱤᱥᱤᱧ ᱵᱷᱤᱸᱫᱟᱹᱲᱚᱜ ᱠᱷᱟᱱ ᱥᱩᱛᱩᱜ ᱨᱟᱠᱟᱵ ᱠᱟᱹᱧ ᱯᱮ᱾ ᱡᱤᱭᱚᱱ ᱰᱟᱦᱟᱨ ᱨᱮ ᱛᱟᱲᱟᱢ ᱚᱠᱛᱚ ᱡᱟᱦᱟᱸ ᱛᱤᱥᱤᱧ ᱵᱷᱤᱸᱫᱟᱹᱲᱚᱜ ᱠᱷᱟᱱ ᱥᱩᱛᱩᱜ ᱨᱟᱠᱟᱵ ᱠᱟᱹᱧ ᱯᱮ᱾ ᱵᱟᱹᱵᱩ ᱵᱷᱟᱹᱵᱤ ᱠᱟᱛᱮᱫ, ᱫᱟᱫᱟ ᱵᱷᱟᱹᱵᱤ ᱠᱟᱛᱮᱫ, ᱜᱟᱛᱮ ᱵᱷᱟᱹᱵᱤ ᱠᱟᱛᱮᱫ ᱵᱟᱱ ᱜᱟᱰᱟ ᱫᱟᱜ ᱠᱷᱚᱱ ᱚᱣᱟᱨ ᱵᱟᱧᱪᱟᱣ ᱠᱟᱹᱧ ᱯᱮ᱾ ᱫᱩᱠ ᱦᱚᱲᱤᱧ ᱞᱟᱸᱫᱟ ᱦᱚᱪᱚ ᱯᱮᱭᱟ, ᱱᱚᱣᱟ ᱡᱤᱣᱤ ᱮᱱᱴᱟᱨᱴᱮᱱᱢᱮᱱᱴ ᱞᱟᱹᱜᱤᱫ ᱥᱟᱠᱨᱤᱯᱷᱟᱭᱤᱥ ᱠᱮᱜ ᱟᱹᱧ᱾ ᱟᱥᱟ ᱛᱟᱦᱮᱱᱟ ᱤᱧᱟᱹᱜ ᱠᱚᱢᱮᱰᱤ ᱫᱩᱞᱟᱹᱲ ᱛᱮ ᱟᱯᱮᱧ ᱪᱷᱟᱸᱫᱟ ᱦᱚᱪᱚ ᱯᱮᱭᱟ᱾ ᱵᱮᱥ ᱠᱟᱹᱢᱤ ᱨᱮᱯᱮ ᱥᱚᱯᱳᱨᱴ ᱠᱤᱫᱤᱧᱟ, ᱵᱟᱹᱲᱤᱡ ᱠᱟᱹᱢᱤ ᱨᱮᱯᱮ ᱠᱚᱢᱮᱱᱴ ᱠᱤᱫᱤᱧᱟ᱾ ᱵᱮᱥ ᱠᱟᱹᱢᱤ ᱨᱮᱯᱮ ᱥᱚᱯᱳᱨᱴ ᱠᱤᱫᱤᱧᱟ, ᱵᱟᱹᱲᱤᱡ ᱠᱟᱹᱢᱤ ᱨᱮᱯᱮ ᱠᱚᱢᱮᱱᱴ ᱠᱤᱫᱤᱧᱟ᱾ ᱠᱚᱢᱮᱰᱤ ᱧᱮᱞ ᱛᱮᱯᱮ ᱥᱟᱵᱥᱠᱨᱟᱭᱤᱵ ᱠᱤᱫᱤᱧᱟ, ᱫᱤᱥᱚᱢ ᱛᱟᱞᱟᱨᱮ ᱠᱚᱢᱮᱰᱤᱭᱟᱱ ᱢᱮᱱ ᱛᱮᱯᱮ ᱪᱷᱟᱹᱴᱭᱟᱹᱨ ᱠᱤᱫᱤᱧᱟ᱾ ᱟᱯᱮ ᱠᱷᱟᱹᱛᱤᱨ ᱛᱮ ᱥᱟᱨ ᱥᱟᱹᱜᱩᱱᱚᱜ ᱠᱟᱱ ᱛᱤᱧᱟ ᱛᱟᱲᱟᱢ ᱰᱟᱦᱟᱨ, ᱜᱚᱴᱟ ᱟᱥᱟᱢ, ᱱᱮᱯᱟᱞ, ᱡᱷᱟᱲᱠᱷᱚᱸᱰ, ᱵᱮᱝᱜᱚᱞ, ᱩᱲᱤᱥᱥᱟ, ᱵᱤᱦᱟᱨ᱾ ᱟᱯᱮᱭᱟᱜ ᱫᱩᱞᱟᱹᱲ ᱵᱟᱹᱧ ᱦᱤᱲᱤᱧᱟ, ᱛᱟᱦᱮᱱ ᱜᱮᱭᱟ ᱡᱤᱣᱤᱫ ᱡᱤᱭᱚᱱ ᱩᱭᱦᱟᱹᱨ᱾ ᱢᱩᱪᱟᱹᱫ ᱨᱮ 4 ᱞᱟᱠᱷ ᱥᱟᱵᱥᱠᱨᱟᱭᱵᱟᱨ ᱦᱚᱛᱮᱛᱮ ᱪᱟᱞᱟᱜ ᱯᱮᱭᱟᱹᱧ ᱫᱩᱞᱟᱹᱲ ᱯᱮᱨᱮᱡ ᱥᱟᱨᱦᱟᱣ ᱥᱟᱶᱛᱮ ᱦᱚᱴᱚᱜ ᱰᱚᱵᱚᱜ ᱜᱚᱰ ᱡᱚᱦᱟᱨ᱾ ᱜᱚᱰ ᱡᱚᱦᱟᱨ᱾ ᱛᱚ ᱟᱹᱰᱤ ᱟᱹᱰᱤ ᱥᱟᱨᱦᱟᱣ ᱥᱟᱱᱟᱢ ᱠᱚᱜᱮ᱾ ᱛᱚ ᱱᱚᱜᱼᱚᱭ ᱱᱚᱣᱟ ᱠᱟᱛᱷᱟ ᱜᱮ ᱟᱹᱰᱤ ᱠᱩᱥᱤ ᱵᱩᱡᱷᱟᱹᱣᱮᱱᱟ ᱟᱯᱮ ᱠᱚᱣᱟᱜ ᱥᱟᱯᱳᱨᱴ ᱠᱷᱟᱹᱛᱤᱨ, ᱟᱯᱮ ᱠᱚ ᱵᱟᱠᱷᱨᱟ ᱱᱚᱣᱟ ᱯᱮ ᱯᱩᱱ ᱞᱟᱭᱤᱱ ᱚᱞ ᱧᱚᱜ ᱦᱩᱭᱱᱟ᱾ ᱟᱫᱚ ᱠᱩᱥᱤᱭᱟᱜ ᱯᱮ ᱢᱮᱱᱛᱮ ᱟᱥᱟ᱾ ᱟᱨ ᱱᱤᱦᱟᱹᱛᱤ ᱠᱚᱢᱮᱱᱴ ᱠᱟᱛᱮ ᱯᱮ ᱵᱟᱲᱟᱭ ᱦᱚᱪᱚ ᱞᱤᱧᱟ᱾ ᱟᱨ ᱵᱤᱴᱤ ᱦᱚᱸ ᱱᱚᱜᱼᱚᱭ ᱦᱟᱸᱜ ᱥᱟᱶ ᱨᱮ ᱢᱮᱱᱟᱭ ᱠᱟᱫᱮᱭᱟ᱾ ᱢᱚᱴᱟᱢᱩᱴᱤ ᱯᱩᱭᱞᱩ ᱢᱟ ᱦᱟᱸᱜ ᱡᱟᱨᱱᱤ ᱢᱟ ᱤᱧ ᱮᱠᱞᱟ ᱛᱤᱧ ᱮᱛᱚᱦᱚᱵ ᱞᱮᱜᱼᱟ᱾ ᱤᱱᱟᱹ ᱯᱚᱨᱮ 1 ᱠᱷᱚᱡ ᱞᱤᱧ 2 ᱞᱮᱱᱟ, ᱟᱹᱞᱤᱧ ᱵᱟᱨ ᱦᱚᱲ ᱛᱮᱞᱤᱧ ᱪᱟᱹᱞᱩ ᱠᱮᱜᱼᱟ᱾ ᱤᱱᱟᱹ ᱯᱚᱨᱮ ᱦᱟᱸᱜ 2 ᱯᱚᱨᱮ ᱦᱟᱸᱜ 3, ᱱᱤᱛᱚᱜ ᱦᱟᱸᱜ ᱵᱤᱴᱤ ᱦᱚᱸ ᱛᱟᱞᱟ ᱛᱟᱞᱟ ᱨᱮ ᱢᱮᱥᱟᱜ ᱠᱟᱱᱟᱭ, ᱱᱩᱭᱟᱜ ᱦᱚᱸ ᱠᱚᱱᱴᱨᱤᱵᱤᱭᱩᱴ ᱢᱮᱱᱟᱜ ᱠᱟᱜ ᱜᱮᱭᱟ᱾ 3 ᱠᱷᱚᱱ ᱛᱤᱥᱚᱜ 4ᱚᱜᱼᱟ, ᱟᱨᱦᱚᱸ ᱵᱟᱵᱚ ᱞᱟᱹᱭ ᱫᱟᱲᱮᱭᱟᱜᱼᱟ᱾ ᱵᱟᱵᱚ ᱞᱟᱹᱭ ᱫᱟᱲᱮᱭᱟᱜᱼᱟ᱾ ᱛᱚ ᱮᱱᱮ ᱤᱱᱠᱟᱹ ᱦᱟᱸᱜ ᱪᱟᱹᱞᱩ ᱟᱠᱟᱱ ᱜᱮᱭᱟ, ᱟᱯᱮᱭᱟᱜ ᱫᱩᱞᱟᱹᱲ ᱢᱮᱱᱟᱜ ᱠᱟᱜ ᱜᱮᱭᱟ᱾ ᱧᱮᱞᱟᱵᱚᱱ ᱛᱤᱱᱟᱹᱜ ᱫᱤᱱ ᱛᱟᱦᱮᱱ ᱠᱟᱱᱟ ᱟᱯᱮᱭᱟᱜ ᱫᱩᱞᱟᱹᱲ᱾ ᱟᱹᱞᱤᱧᱟᱜ ᱢᱟ ᱠᱟᱹᱢᱤ ᱦᱚᱨᱟ ᱱᱚᱝᱠᱟ ᱢᱮᱱᱟᱜ ᱠᱟᱜ ᱜᱮᱭᱟ, ᱡᱟᱦᱟᱸ ᱢᱚᱱᱮ ᱨᱮᱱᱟᱜ ᱠᱟᱛᱷᱟ ᱱᱚᱜᱼᱚᱭ ᱱᱚᱣᱟ ᱚᱞ ᱢᱟᱫᱽᱫᱷᱚᱢ ᱛᱤᱧ ᱵᱟᱰᱟᱭ ᱦᱚᱪᱚ ᱠᱮᱫ ᱯᱮ ᱛᱟᱵᱚᱱᱟ᱾ ᱛᱚ ᱢᱟ ᱮᱱᱠᱷᱟᱱ ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾